ᱯᱟᱯᱟᱰᱤ ᱵᱟᱨᱤ ᱵᱷᱚᱫᱨᱟ ᱪᱷᱟᱯᱲᱤ᱾ ᱫᱷᱚᱱᱱᱚᱵᱟᱫ᱾ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱡᱚᱧ ᱵᱟ ᱨᱟᱹᱜᱤ ᱦᱚᱪᱚ ᱞᱤᱫᱤᱧᱟ᱾ ᱪᱮᱫ ᱨᱟᱹᱜᱤ ᱛᱮ? ᱤᱧ ᱡᱚᱧ ᱡᱷᱟᱠᱟᱥ ᱮᱢ ᱧᱮᱞᱚᱜ ᱠᱟᱱᱟ᱾ ᱵᱟᱝ, ᱮᱞᱟᱝ ᱦᱚᱸ ᱦᱚᱭᱛᱳ ᱤᱭᱟᱹ ᱫᱟᱲᱮᱭᱟᱜᱼᱟ᱾ ᱪᱮᱫ? ᱮᱞᱟᱝ ᱡᱮ ᱚᱜᱽᱜᱮᱱ ᱞᱤᱱᱤ ᱛᱚ᱾ ᱟᱪᱪᱷᱟ᱾ ᱤᱧ ᱫᱚ ᱚᱜᱽᱜᱮᱱ ᱟᱠᱟᱱᱤᱧ, ᱞᱟᱹᱭᱟᱹᱧ ᱠᱟᱱᱟ ᱠᱚ ᱚᱜᱽᱜᱮᱱ᱾ ᱡᱚᱦᱟᱨ ᱜᱟᱛᱮ ᱠᱚ, ᱤᱧ ᱜᱮ ᱛᱷᱟᱜ ᱛᱷᱚ ᱤᱭᱩᱴᱩᱵᱟᱨ, ᱥᱟᱱᱟᱢ ᱵᱚᱱ ᱵᱟᱲᱟᱭ ᱜᱮᱭᱟ ᱟᱨ ᱚᱠᱟᱨᱮᱱ ᱠᱟᱹᱱᱟᱹᱧ ᱟᱨ ᱵᱟᱝ ᱠᱟᱹᱱᱟᱹᱧ᱾ ᱟᱨ ᱛᱮᱦᱮᱧ ᱫᱚ ᱥᱴᱩᱰᱤᱭᱳ ᱫᱚ ᱵᱟᱹᱱᱩᱧ ᱜᱮᱭᱟ ᱟᱨ ᱱᱤᱛᱚᱜ ᱫᱚ ᱵᱟᱦᱨᱮ ᱨᱮ ᱢᱤᱱᱟᱹᱧᱟ ᱟᱨ ᱢᱟᱴᱷ ᱥᱮᱫ ᱨᱮ ᱧᱮᱞ ᱫᱟᱲᱮᱭᱟᱜ ᱠᱟᱱᱟ ᱵᱚᱱ ᱯᱩᱨᱟᱹ ᱦᱟᱨᱤᱭᱟᱞᱤ ᱢᱮᱱᱟᱜᱼᱟ ᱜᱟᱛᱮ ᱠᱚ᱾ ᱦᱮᱸ ᱜᱟᱛᱮ ᱠᱚ, ᱛᱮᱦᱮᱧ ᱫᱚ ᱩᱱᱤ ᱵᱷᱚᱫᱨᱚ ᱪᱷᱟᱯᱨᱤ ᱥᱟᱱᱟᱢ ᱵᱚᱱ ᱵᱟᱲᱟᱭ ᱜᱮᱭᱟ ᱟᱨ ᱩᱱᱤ ᱵᱟᱨᱮ ᱛᱮ ᱥᱟᱱᱟᱢ ᱵᱚᱱ ᱪᱮᱫ ᱠᱟᱜ ᱜᱮᱭᱟ ᱟᱨ ᱵᱚᱱ ᱧᱮᱞ ᱠᱷᱟᱹᱛᱤᱨ ᱜᱮ ᱯᱩᱨᱟᱹ ᱵᱷᱟᱭᱨᱟᱞ ᱠᱟᱱᱟ᱾ ᱯᱟᱯᱟ ᱠᱟᱯᱟᱨᱤ ᱵᱷᱟᱫᱨᱮ ᱪᱷᱟᱯᱨᱤ, ᱟᱨ ᱩᱱᱤᱭᱟᱜ ᱜᱮ ᱟᱹᱛᱩ ᱫᱤᱥᱚᱢ ᱚᱠᱟᱨᱮ ᱠᱟᱱ ᱛᱟᱭᱟ ᱟᱨ ᱪᱮᱫ ᱞᱮᱠᱟᱛᱮ ᱵᱷᱟᱭᱨᱟᱞ ᱮᱱᱟ ᱟᱨ ᱩᱱᱤ ᱨᱮᱱ ᱵᱚᱭᱯᱷᱨᱮᱱᱰ ᱢᱮᱱᱟᱜ ᱠᱚᱣᱟ ᱥᱮ ᱵᱟᱹᱱᱩᱜ ᱠᱚᱣᱟ, ᱟᱨ ᱚᱱᱟ ᱯᱩᱨᱟᱹ ᱰᱤᱴᱮᱞ ᱵᱟᱲᱟᱭ, ᱚᱱᱟ ᱯᱩᱨᱟᱹ ᱵᱟᱲᱟᱭ ᱞᱟᱹᱜᱤᱫ ᱛᱮ ᱢᱤᱫᱴᱮᱡ ᱵᱷᱤᱰᱤᱭᱳ ᱠᱞᱤᱯ ᱵᱚᱱ ᱧᱮᱞᱟ, ᱟᱫᱚ ᱛᱟᱭᱚᱢ ᱥᱮᱫ ᱵᱚᱱ ᱜᱟᱞᱢᱟᱨᱟᱜ ᱠᱟᱱᱟ᱾ ᱢᱟ ᱟᱪᱪᱷᱟ, ᱵᱷᱤᱰᱤᱭᱳ ᱢᱩᱪᱟᱹᱫ ᱨᱮ ᱛᱟᱦᱮᱱ ᱛᱟᱵᱚᱱ᱾ ᱟᱪᱪᱷᱟ, ᱪᱤᱠᱟᱹ ᱛᱮᱵᱤᱱ ᱵᱷᱟᱭᱨᱟᱞ ᱮᱱᱟ ᱟᱹᱵᱤᱱ ᱫᱚ? ᱦᱮᱸ ᱪᱚ᱾ ᱦᱮᱸ ᱪᱚ, ᱪᱤᱠᱟᱹᱛᱮ? ᱢᱟᱱᱮ ᱚᱠᱟ ᱠᱷᱚᱱᱟᱜ ᱵᱤᱱ ᱵᱷᱟᱭᱨᱟᱞ ᱮᱱᱟ ᱟᱹᱵᱤᱱ? ᱫᱚᱠᱠᱷᱤᱱ ᱴᱟᱵᱟᱜᱟᱲᱟ᱾ ᱫᱚᱠᱠᱷᱤᱱ ᱴᱟᱵᱟᱜᱟᱲᱟ᱾ ᱟᱪᱪᱷᱟ, ᱛᱚ ᱤᱱᱟᱹ ᱯᱚᱨᱮ ᱠᱷᱚᱱᱟᱜ ᱟᱫᱚ ᱟᱹᱵᱤᱱᱟᱜ ᱫᱚ ᱵᱷᱟᱭᱨᱟᱞ ᱥᱩᱨᱩ ᱟᱠᱟᱱᱟ᱾ ᱚ, ᱚᱱᱠᱟᱱ ᱵᱮᱯᱟᱨ᱾ ᱟᱨ ᱱᱚᱣᱟ ᱡᱤᱱᱤᱥᱴᱟᱜ ᱫᱚ ᱢᱟᱱᱮ ᱚᱠᱟ ᱥᱮᱫ ᱠᱷᱚᱱᱟᱜ ᱢᱚᱱᱮ ᱠᱟᱛᱮ ᱵᱤᱱ ᱞᱟᱹᱭ ᱠᱮᱫᱟ ᱡᱮ ᱱᱚᱣᱟ ᱫᱚ ᱯᱟᱯᱟ ᱠᱤ ᱯᱟᱨᱤ ᱵᱷᱚᱫᱨᱚ ᱪᱷᱟᱯᱨᱤ, ᱢᱟᱱᱮ ᱱᱚᱣᱟ ᱫᱚ, ᱟᱫᱚ ᱟᱹᱵᱤᱱᱟᱜ ᱨᱟᱹᱜᱤ ᱛᱮ, ᱠᱚᱥᱴᱚ ᱛᱮ᱾ ᱠᱚᱥᱴᱚ ᱛᱮ? ᱪᱮ ᱟᱹᱵᱤᱱ ᱨᱮᱱ ᱠᱤ ᱡᱟᱦᱟᱸᱭ ᱜᱟᱨᱞᱯᱷᱨᱮᱱᱰ ᱠᱚ ᱢᱮᱱᱟᱜ ᱠᱚᱣᱟ ᱚᱱᱠᱟ ᱠᱤᱪᱷᱩ? ᱵᱚᱭᱯᱷᱨᱮᱱᱰ ᱭᱟ, ᱜᱟᱨᱞᱯᱷᱨᱮᱱᱰ ᱫᱚ ᱵᱟᱝ᱾ ᱵᱚᱞᱯᱷᱨᱮᱱᱰ, ᱡᱟᱭᱦᱳᱠ᱾ ᱵᱚᱭᱯᱷᱨᱮᱱᱰ᱾ ᱦᱳᱭᱛᱚ, ᱢᱮᱱᱟᱜ ᱠᱚᱣᱟ? ᱦᱮᱸ᱾ ᱟᱨ ᱩᱱᱠᱩ ᱫᱚ ᱚᱠᱟᱨᱮᱱ ᱠᱟᱱᱟ ᱠᱚ, ᱥᱮ ᱚᱱᱟ ᱫᱚ ᱞᱟᱹᱭ ᱵᱟᱭ ᱜᱟᱱᱚᱜᱼᱟ? ᱪᱚᱠᱵᱟᱡᱤ᱾ ᱪᱚᱠᱵᱟᱡᱤ᱾ ᱧᱩᱛᱩᱢ ᱠᱚᱫᱚ ᱦᱚᱭᱛᱳ ᱥᱟᱭᱮᱫ ᱵᱟᱵᱤᱱ ᱞᱟᱹᱭᱟ᱾ ᱪᱚᱠᱵᱟᱡᱤ, ᱡᱟᱹᱱᱩᱢᱰᱤ, ᱨᱟᱦᱩᱞ ᱛᱟᱠᱚ ᱚᱲᱟᱜ᱾ ᱨᱟᱦᱩᱞ ᱛᱟᱠᱚ ᱚᱲᱟᱜ ᱵᱟᱝ? ᱟᱨ ᱛᱟᱦᱚᱞᱮ ᱯᱨᱳᱜᱨᱟᱢ ᱠᱚᱫᱚ ᱜᱚᱴᱟ ᱜᱮᱵᱤᱱ ᱫᱟᱬᱟᱭ ᱜᱮᱭᱟ ᱟᱹᱵᱤᱱ ᱫᱚ? ᱮᱠᱫᱚᱢ ᱵᱟᱝ, ᱤᱧ ᱫᱚ ᱠᱚᱢ ᱡᱟᱭᱜᱟ ᱨᱮ ᱯᱨᱳᱜᱨᱟᱢ ᱤᱧ ᱪᱟᱞᱟᱜ ᱜᱮᱭᱟ᱾ ᱚ, ᱛᱟᱦᱚᱞᱮ ᱱᱚᱜᱼᱚᱭ ᱡᱮᱵᱤᱱ ᱵᱷᱟᱭᱨᱟᱞ ᱟᱠᱟᱱᱟ ᱵᱤᱱ ᱱᱤᱛᱚᱜ, ᱛᱟᱦᱚᱞᱮ ᱟᱹᱵᱤᱱᱟᱜ ᱱᱤᱥᱪᱳᱭ ᱯᱷᱮᱥᱵᱩᱠ ᱟᱭᱰᱤ ᱠᱚᱫᱚ ᱢᱮᱱᱟᱜ ᱜᱮᱭᱟ? ᱟᱹᱰᱤ ᱜᱟᱱ᱾ ᱟᱹᱰᱤ ᱜᱟᱱ ᱢᱮᱱᱟᱜ ᱠᱟᱫᱟ᱾ ᱟᱨ ᱚᱱᱟ ᱨᱮ ᱯᱚᱭᱥᱟ ᱠᱚ ᱤᱱᱠᱟᱢ ᱦᱩᱭᱩᱜ ᱠᱟᱱᱟ? ᱦᱩᱭᱩᱜ ᱠᱟᱱᱟ? ᱪᱟᱸᱫᱳ ᱨᱮ ᱪᱮᱫ ᱪᱮᱫᱠᱟ ᱦᱤᱡᱩᱜ ᱠᱟᱱᱟ ᱥᱮ ᱵᱟᱝᱟ? 5-6 ᱦᱟᱡᱟᱨ᱾ 5-6 ᱦᱟᱡᱟᱨ ᱴᱟᱠᱟ᱾ ᱟᱹᱰᱤ ᱡᱟᱹᱥᱛᱤ ᱥᱤᱛᱩᱝ ᱠᱟᱱᱟ, ᱚᱱᱟᱛᱮ ᱪᱮᱦᱨᱟ ᱠᱚ ᱩᱱᱟᱹᱜ ᱢᱚᱡᱽ ᱫᱚ ᱵᱟᱹᱱᱩᱜᱼᱟ᱾ ᱟᱫᱚ ᱚᱱᱟᱛᱤᱧ ᱢᱮᱱᱟ, ᱡᱩᱫᱤ ᱵᱟᱰᱟᱭ ᱠᱮᱫᱟ ᱵᱚᱱ ᱟᱨ ᱡᱩᱫᱤ ᱠᱚ ᱢᱚᱡᱽ ᱛᱮ ᱵᱟᱰᱟᱭ ᱥᱟᱱᱟ ᱵᱚᱱᱟ, ᱛᱚ ᱥᱮᱬᱟ ᱪᱮᱱᱮᱞ ᱨᱮ ᱞᱤᱝᱠ ᱤᱧ ᱮᱢᱟ ᱦᱟᱸᱜ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱚᱨᱟᱭ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱥᱟᱯᱳᱨᱴᱤᱧ ᱯᱮ, ᱟᱹᱰᱤ ᱟᱹᱰᱤ ᱥᱟᱨᱦᱟᱣ ᱧᱮᱞ ᱵᱟᱠᱷᱨᱟ ᱛᱮ᱾ ᱟᱨ ᱦᱮᱸ ᱜᱟᱛᱮ ᱠᱚ, ᱚᱱᱠᱟ ᱵᱷᱟᱭᱨᱟᱞ ᱦᱩᱭᱩᱜ ᱠᱟᱱᱟ ᱟᱨ ᱠᱟᱹᱴᱤᱡ ᱠᱟᱹᱴᱤᱡ ᱠᱟᱛᱷᱟ ᱛᱮ, ᱟᱫᱚ ᱧᱮᱞ ᱫᱟᱲᱮᱭᱟᱜ ᱵᱚᱱ ᱛᱤᱱᱟᱹᱜ ᱮᱲᱮ ᱨᱚᱲ ᱮᱫᱟ, ᱛᱤᱱᱟᱹᱜ ᱥᱟᱹᱨᱤ ᱨᱚᱲ ᱮᱫᱟ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱟᱵᱚ ᱥᱟᱱᱟᱢ ᱦᱚᱲ ᱵᱷᱤᱰᱤᱭᱳ ᱵᱚᱱ ᱧᱮᱞᱮᱫ ᱠᱟᱱ ᱛᱟᱭ ᱜᱮᱭᱟ, ᱟᱨ ᱯᱷᱳᱞᱳᱭᱮᱫᱮ ᱠᱟᱱ ᱜᱮᱭᱟ᱾ ᱦᱮᱸ ᱜᱟᱛᱮ ᱠᱚ, ᱡᱟᱹᱥᱛᱤ ᱪᱮᱫ ᱤᱧ ᱢᱮᱱᱟ, ᱚᱸᱰᱮ ᱢᱟᱴᱷ ᱨᱮ ᱢᱮᱱᱟᱹᱧᱟ, ᱥᱟᱱᱟᱢ ᱦᱚᱲ ᱠᱚ ᱠᱚᱭᱚᱜ ᱠᱟᱱᱟ, ᱛᱷᱚᱲᱟ ᱜᱟᱱ ᱞᱟᱡᱟᱣ ᱫᱚ ᱵᱩᱡᱷᱟᱹᱜ ᱠᱟᱱ ᱜᱮᱭᱟ, ᱢᱮᱱᱠᱷᱟᱱ ᱟᱯᱮ ᱠᱚ ᱠᱷᱚᱵᱚᱨ ᱮᱢᱟ ᱯᱮ ᱠᱷᱟᱱ ᱫᱚ ᱛᱷᱚᱲᱟ ᱜᱟᱱ ᱢᱮᱦᱱᱚᱛ ᱦᱩᱭᱩᱜ ᱜᱮᱭᱟ᱾ ᱢᱟ ᱟᱪᱪᱷᱟ ᱜᱟᱛᱮ ᱠᱚ, ᱱᱤᱝᱠᱟ ᱜᱮ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱡᱚᱦᱟᱨ᱾